ᱯᱩᱭᱞᱩ ᱨᱮ ᱡᱚᱛᱚ ᱠᱚ ᱡᱚᱦᱟᱨ, ᱥᱟᱹᱜᱩᱱ ᱟᱛᱟᱝ ᱫᱟᱨᱟᱢ᱾ ᱛᱚ ᱵᱚᱭᱦᱟ ᱠᱚ, ᱛᱮᱦᱮᱧ ᱟᱯᱮᱭᱟᱜ ᱢᱤᱫᱴᱮᱱ ᱴᱚᱯᱤᱠ ᱞᱟᱹᱭ ᱛᱮᱵᱚᱱ ᱠᱩᱠᱞᱤ ᱵᱚᱱ ᱫᱚᱦᱚᱭᱟ᱾ ᱠᱩᱠᱞᱤ ᱫᱚ, ᱴᱚᱯᱤᱠ ᱫᱚ ᱦᱩᱭᱩᱜ ᱠᱟᱱ ᱛᱟᱵᱚᱱᱟ ᱟᱵᱚ ᱡᱟᱦᱮᱨ ᱛᱷᱟᱱ ᱨᱮ ᱯᱟᱛᱟ ᱵᱚᱱ ᱢᱮᱛᱟ ᱫᱟᱲᱮᱭᱟᱜᱼᱟ, ᱪᱮ ᱵᱟᱦᱟ ᱵᱚᱸᱜᱟ ᱵᱚᱱ ᱢᱮᱱ ᱫᱟᱲᱮᱭᱟᱜᱼᱟ᱾ ᱛᱚ ᱱᱚᱣᱟ ᱞᱟᱹᱭ ᱛᱮᱜᱮ ᱛᱮᱦᱮᱧ ᱵᱚᱱ ᱠᱟᱹᱴᱤᱡ ᱵᱚᱱ ᱠᱩᱠᱞᱤ ᱵᱚᱱ ᱫᱚᱦᱚᱭᱟ᱾ ᱛᱚ ᱵᱚᱭᱦᱟ ᱠᱚ, ᱤᱧ ᱥᱮᱱ ᱞᱮᱱ ᱛᱟᱵᱚᱣᱟᱹᱧ ᱵᱮᱝᱜᱚᱞ ᱫᱤᱥᱚᱢ ᱠᱷᱚᱱ, ᱵᱮᱝᱜᱚᱞ ᱫᱤᱥᱚᱢᱤᱧ ᱥᱮᱱ ᱞᱮᱱ ᱛᱟᱵᱚᱱᱟ᱾ ᱟᱨ ᱚᱸᱰᱮ ᱥᱮᱱ ᱯᱚᱨᱮ ᱯᱟᱛᱟ ᱮᱱᱮᱡ ᱥᱮ ᱚᱱᱟ ᱯᱟᱛᱟ ᱮᱱᱮᱡ ᱚᱠᱚᱭ ᱠᱚ ᱠᱚᱨᱟᱣ ᱦᱚᱪᱚᱭᱟ, ᱚᱠᱚᱭ ᱠᱚ ᱠᱚᱨᱟᱣ ᱟᱹᱜᱩᱭᱮᱫᱟ, ᱱᱚᱣᱟ ᱛᱮᱜᱮ, ᱱᱚᱣᱟ ᱞᱟᱹᱭ ᱛᱮᱜᱮ ᱠᱟᱹᱴᱤᱡ ᱵᱚᱱ ᱜᱚᱞᱯᱚ᱾ ᱛᱚ ᱵᱚᱭᱦᱟ ᱠᱚ, ᱟᱵᱚ ᱵᱚᱱ ᱵᱟᱲᱟᱭᱟ ᱡᱮ ᱥᱟᱱᱛᱟᱲ ᱟᱹᱫᱤᱵᱟᱹᱥᱤ ᱫᱚ ᱥᱤᱵ ᱵᱟᱵᱟ ᱥᱮ ᱡᱟᱦᱮᱨ ᱛᱷᱟᱱ ᱨᱮ ᱥᱤᱵ ᱵᱟᱵᱟ ᱢᱮᱱᱛᱮ ᱵᱟᱝᱠᱚ ᱯᱩᱡᱟᱹᱭ ᱛᱟᱦᱮᱱᱟ᱾ ᱡᱟᱦᱮᱨ ᱛᱷᱟᱱ ᱨᱮ ᱥᱟᱱᱛᱟᱲ ᱟᱹᱫᱤᱵᱟᱹᱥᱤ ᱱᱚᱣᱟ ᱜᱮᱠᱚ ᱯᱩᱡᱟᱹᱭ ᱛᱟᱦᱮᱱᱟ᱾ ᱱᱟᱭᱠᱮ ᱵᱟᱵᱟᱭ ᱯᱩᱡᱟᱹᱭ ᱛᱟᱵᱚᱱᱟ ᱟᱨ ᱱᱟᱭᱠᱮ ᱵᱟᱵᱟ ᱯᱩᱡᱟᱹ ᱴᱷᱟᱶ ᱨᱮ ᱪᱟᱞᱟᱣ ᱠᱟᱛᱮ ᱥᱟᱱᱟᱢ ᱫᱤᱥᱚᱢ ᱨᱮᱱ ᱥᱟᱱᱛᱟᱲ ᱟᱹᱫᱤᱵᱟᱹᱥᱤ ᱦᱚᱲ ᱠᱚ ᱵᱟᱦᱟ ᱠᱚ ᱟᱛᱟᱝ ᱛᱟᱦᱮᱱᱟ᱾ ᱢᱮᱱᱠᱷᱟᱱ ᱵᱮᱝᱜᱚᱞ ᱫᱤᱥᱚᱢ ᱨᱮ ᱱᱤᱝᱠᱟᱹ ᱧᱮᱞ ᱧᱟᱢᱮᱱᱟ ᱠᱤ ᱥᱟᱨᱡᱚᱢ ᱫᱟᱨᱮ, ᱭᱟᱱᱤ ᱡᱟᱦᱮᱨ ᱛᱷᱟᱱ ᱨᱮᱵᱚᱱ ᱢᱮᱱ ᱫᱟᱲᱮᱭᱟᱜᱼᱟ, ᱚᱱᱟ ᱴᱷᱟᱶ ᱨᱮ ᱱᱩᱠᱩ ᱱᱟᱨᱤᱭᱟᱞ ᱞᱟᱭᱛᱮ, ᱞᱟᱹᱰᱩ ᱞᱟᱭᱛᱮ, ᱥᱮᱣ ᱞᱟᱭᱛᱮ, ᱠᱮᱞᱟ ᱞᱟᱭᱛᱮ ᱟᱨ ᱱᱚᱣᱟ ᱠᱚ ᱞᱟᱭ ᱛᱮᱠᱚ ᱯᱩᱡᱟᱹᱭ ᱛᱟᱦᱮᱱᱟ᱾ ᱟᱨ ᱠᱚ ᱥᱤᱵ ᱵᱟᱵᱟ ᱢᱮᱱᱛᱮ ᱠᱚ ᱯᱩᱡᱟᱹᱭ ᱛᱟᱦᱮᱱᱟ᱾ ᱡᱮ ᱱᱚᱣᱟ ᱥᱟᱱᱛᱟᱲ ᱟᱹᱫᱤᱵᱟᱹᱥᱤ ᱨᱮ, ᱟᱹᱫᱤᱵᱟᱹᱥᱤ ᱥᱚᱢᱟᱡᱽ ᱨᱮ ᱡᱟᱦᱮᱨ ᱛᱷᱟᱱ ᱨᱮ ᱵᱟᱝ ᱧᱮᱞ ᱠᱟᱱᱟ ᱠᱤ ᱚᱸᱰᱮ ᱡᱮ ᱱᱟᱨᱤᱭᱟᱞ ᱞᱟᱭᱛᱮ ᱟᱨ ᱚᱱᱟ ᱞᱟᱹᱭ ᱠᱟᱛᱮ ᱟᱨ ᱥᱤᱵ ᱵᱟᱵᱟ ᱢᱮᱱᱛᱮ ᱯᱟᱛᱟ ᱵᱟᱝ ᱠᱚ ᱦᱩᱭ ᱦᱚᱪᱚᱭ ᱛᱟᱦᱮᱱᱟ᱾ ᱛᱚ ᱵᱮᱝᱜᱚᱞ ᱫᱤᱥᱚᱢ ᱨᱮᱱ ᱚᱱᱟ ᱟᱡᱳᱫᱤᱭᱟᱹ ᱥᱩᱨ ᱵᱟᱜᱽᱢᱩᱱᱰᱤ ᱟᱲᱮ ᱴᱷᱟᱶ ᱦᱩᱭᱩᱜ ᱠᱟᱱᱟ᱾ ᱛᱚ ᱚᱱᱟ ᱟᱲᱮ ᱨᱮᱱ ᱜᱮ, ᱚᱸᱰᱮ ᱨᱮᱱ ᱥᱟᱱᱛᱟᱲ ᱟᱹᱫᱤᱵᱟᱹᱥᱤ ᱱᱚᱝᱠᱟ ᱠᱚ ᱠᱚᱨᱟᱣ ᱦᱚᱪᱚᱭᱮᱫᱟ᱾ ᱛᱚ ᱟᱯᱮ ᱵᱚᱭᱦᱟ ᱠᱚ ᱥᱟᱱᱛᱟᱲ ᱟᱹᱫᱤᱵᱟᱹᱥᱤ ᱞᱟᱹᱜᱤᱫ ᱱᱚᱝᱠᱟ ᱯᱟᱛᱟ ᱦᱩᱭ ᱦᱚᱪᱚ ᱫᱚᱨᱠᱟᱨ ᱠᱟᱱᱟ, ᱩᱪᱤᱛ ᱠᱟᱱᱟ ᱠᱤ ᱵᱟᱝ ᱠᱟᱱᱟ? ᱛᱚ ᱟᱯᱮ ᱠᱚᱢᱮᱱᱴ ᱨᱮ ᱞᱟᱹᱭ ᱫᱟᱲᱮᱭᱟᱜᱼᱟ ᱯᱮ᱾ ᱟᱨ ᱟᱵᱚ ᱡᱩᱫᱤ ᱱᱚᱝᱠᱟ ᱯᱟᱛᱟ ᱵᱚᱱ ᱠᱚᱨᱟᱣ ᱦᱚᱪᱚᱭᱟ ᱟᱨ ᱥᱤᱵ ᱵᱟᱵᱟ ᱢᱮᱱᱛᱮ ᱡᱟᱦᱮᱨ ᱛᱷᱟᱱ ᱨᱮᱵᱚᱱ ᱢᱟᱱᱟᱣ ᱛᱟᱦᱮᱱᱟ, ᱛᱚ ᱟᱵᱚ ᱱᱤᱥᱪᱚᱭ ᱠᱟᱱᱟ ᱠᱤ ᱥᱟᱱᱛᱟᱲ ᱟᱹᱫᱤᱵᱟᱹᱥᱤ, ᱟᱹᱫᱤᱵᱟᱹᱥᱤ ᱵᱟᱝ ᱢᱮᱱ ᱠᱟᱛᱮ ᱟᱵᱚ ᱫᱚ ᱦᱤᱱᱫᱩ ᱜᱮᱠᱚ ᱢᱮᱛᱟ ᱵᱚᱱᱟ᱾ ᱟᱨ ᱦᱤᱱᱫᱩ ᱜᱮᱠᱚ ᱤᱱᱟᱹᱜ ᱫᱤᱱ ᱠᱟᱛᱮ ᱠᱚ ᱤᱭᱟᱹ ᱠᱚ ᱫᱚᱦᱚ ᱟᱠᱟᱫ ᱵᱚᱱ ᱜᱮᱭᱟ᱾ ᱠᱟᱦᱮ ᱠᱤ ᱪᱤᱠᱟᱹ ᱛᱮᱠᱚ ᱫᱚᱦᱚ ᱟᱠᱟᱫ ᱵᱚᱱᱟ, ᱱᱚᱣᱟ ᱨᱮ ᱢᱮᱱ ᱦᱚᱲ ᱚᱠᱚᱭ ᱵᱟᱝ, ᱞᱟᱹᱲᱦᱟᱹᱭ ᱦᱚᱲ ᱚᱠᱚᱭ ᱵᱟᱝ, ᱡᱮ ᱟᱞᱮ ᱫᱚ ᱥᱟᱱᱛᱟᱲ ᱟᱹᱫᱤᱵᱟᱹᱥᱤ ᱫᱚ ᱦᱤᱱᱫᱩ ᱵᱟᱝ ᱠᱟᱱᱟᱞᱮ, ᱡᱮ ᱦᱤᱱᱫᱩ ᱨᱮ ᱯᱷᱤᱨ ᱪᱤᱠᱟᱹᱢ ᱢᱮᱥᱟᱭᱮᱫ ᱞᱮᱭᱟ? ᱱᱚᱣᱟ ᱠᱚ ᱞᱟᱹᱲᱦᱟᱹᱭ ᱞᱟᱹᱜᱤᱫ ᱱᱤᱦᱟᱹᱛ ᱠᱷᱩᱫ ᱛᱮ ᱟᱯᱱᱮ ᱛᱮ ᱞᱟᱹᱲᱦᱟᱹᱭ ᱦᱩᱭᱩᱜᱼᱟ ᱵᱚᱭᱦᱟ᱾ ᱛᱚ ᱢᱟ ᱮᱱᱠᱷᱟᱱ ᱵᱚᱭᱦᱟ, ᱱᱚᱣᱟ ᱵᱷᱤᱰᱤᱭᱳ ᱛᱟᱞᱟᱨᱮ ᱡᱮ ᱟᱵᱚᱧ ᱞᱟᱹᱭ ᱠᱮᱫ ᱛᱟᱵᱚᱱᱟ, ᱱᱚᱣᱟ ᱛᱤᱱᱟᱹᱜ ᱠᱷᱟᱹᱞᱤ ᱢᱮᱱᱟᱜᱼᱟ ᱟᱨ ᱛᱤᱱᱟᱹᱜ ᱫᱚ ᱥᱟᱹᱨᱤ ᱠᱟᱛᱷᱟ, ᱮᱱᱠᱷᱟᱱ ᱠᱚᱢᱮᱱᱴ ᱨᱮ ᱟᱯᱮ ᱞᱟᱹᱭ ᱛᱟᱵᱚᱱ ᱯᱮ᱾ ᱟᱨ ᱠᱩᱠᱞᱤ ᱞᱮᱠᱟᱛᱮ ᱱᱮᱠᱥᱴ ᱟᱨᱚ ᱥᱟᱞ ᱨᱤᱧ ᱥᱮᱴᱮᱨ ᱛᱟᱦᱮᱱ ᱛᱟᱵᱚᱱᱟ ᱚᱸᱰᱮ, ᱟᱨ ᱩᱱᱠᱩ ᱴᱷᱮᱱ ᱠᱩᱠᱞᱤ ᱛᱟᱦᱮᱸ ᱫᱚᱦᱚ ᱦᱩᱭᱩᱜᱼᱟ᱾ ᱢᱟ ᱮᱱᱠᱷᱟᱱ ᱢᱩᱪᱟᱹᱫ ᱡᱚᱦᱟᱨ᱾